ᱟᱹᱰᱤ ᱟᱭᱢᱟ ᱥᱟᱨᱦᱟᱣ᱾ ᱟᱨ ᱞᱟᱥᱮᱨ ᱢᱚᱧᱪᱚ ᱨᱮ ᱥᱟᱶᱛᱟ ᱥᱤᱞᱯᱤ ᱱᱤᱭᱟᱹ ᱥᱮᱨᱮᱧ ᱫᱚ ᱱᱟᱯᱟᱭ ᱛᱟᱦᱮᱸ ᱞᱮᱱᱟ ᱥᱮ ᱪᱮᱫ? ᱟᱨ ᱵᱚᱱ ᱠᱮᱱᱥᱮᱞᱮᱫ ᱛᱟᱦᱮᱱᱟ ᱥᱮ ᱪᱮᱫ? ᱪᱮᱫ ᱞᱮᱠᱟ ᱥᱮᱨᱮᱧ ᱛᱟᱦᱮᱸ ᱠᱟᱱᱟ? ऊंचा नीचा, ऊंचा नीचा, पहाड़ बनाया, दुनिया गोल बनाया। ᱚᱱᱠᱟ ᱛᱟᱦᱮᱸ ᱞᱮᱱᱟ ᱥᱮ ᱪᱮᱫ? ᱤᱧ ᱛᱟᱭᱱᱚᱢ ᱥᱮᱫ ᱨᱮ ᱛᱟᱦᱮᱱ ᱠᱷᱟᱡ ᱢᱟ ᱱᱩᱱᱟᱹᱜ ᱤᱧ ᱮᱱᱮᱡ ᱠᱚᱜᱼᱟ, ᱟᱯᱮ ᱯᱮ ᱛᱷᱤᱨ ᱟᱠᱟᱱᱟ ᱥᱮ ᱵᱟᱝ? ᱟᱹᱰᱤ ᱢᱚᱡᱽ ᱥᱮᱨᱮᱧ ᱛᱟᱦᱮᱸ ᱠᱟᱱᱟ, ᱨᱟᱹᱥᱠᱟᱹ ᱛᱟᱦᱮᱸ ᱠᱟᱱᱟ, ᱛᱟᱭᱱᱚᱢ ᱥᱮᱫ ᱨᱮᱱ ᱫᱚ ᱮᱱᱮᱡ ᱡᱩᱨ ᱛᱟᱦᱮᱸ ᱞᱮᱱᱟ᱾ ᱟᱨ ᱴᱷᱤᱠ ᱜᱮᱭᱟ, ᱮᱱᱨᱮᱦᱚᱸ ᱟᱹᱰᱤ ᱢᱚᱡᱽ ᱠᱚ ᱮᱱᱮᱡ ᱠᱚ ᱫᱮᱠᱷᱟᱣᱟᱫ ᱵᱚᱱᱟ, ᱠᱟᱹᱴᱤᱡ ᱠᱟᱹᱴᱤᱡ ᱠᱩᱲᱤ ᱜᱤᱫᱽᱨᱟᱹ, ᱠᱚᱲᱟ ᱜᱤᱫᱽᱨᱟᱹ, ᱟᱨ ᱥᱟᱶ ᱥᱟᱶᱛᱮ ᱱᱩᱠᱩ ᱪᱮᱫ ᱟᱠᱟᱫ ᱠᱚ, ᱩᱱᱠᱩ ᱦᱚᱸ ᱟᱹᱰᱤ ᱟᱭᱢᱟ ᱥᱟᱨᱦᱟᱣ ᱤᱧ ᱪᱟᱞ ᱟᱠᱚ ᱠᱟᱱᱟ᱾ ᱟᱨ ᱫᱟᱭᱟ ᱠᱟᱛᱮ, ᱱᱤᱛᱚᱜ ᱯᱨᱳᱜᱨᱟᱢ ᱫᱚ ᱪᱟᱵᱟᱭᱮᱱᱟ᱾ ᱟᱨ ᱪᱟᱵᱟ ᱠᱟᱛᱮ ᱛᱷᱚᱲᱟ ᱠᱟᱹᱴᱤᱡ ᱯᱨᱳᱜᱨᱟᱢ ᱦᱩᱭᱩᱜᱼᱟ᱾ ᱪᱟᱵᱟ ᱞᱟᱦᱟᱨᱮ ᱤᱧ ᱨᱤᱠᱩᱭᱮᱥᱴ ᱟᱵᱚᱱ ᱠᱟᱱᱟ, ᱡᱚᱛᱚ ᱦᱚᱲ ᱛᱤᱸᱜᱩ ᱟᱵᱚᱱ ᱢᱤᱫ ᱜᱷᱟᱹᱲᱤᱡ, ᱩᱱᱠᱩ ᱯᱷᱟᱫᱟᱨ, ᱥᱤᱥᱴᱟᱨᱥ ᱟᱨ ᱛᱤᱱᱟᱹᱜ ᱠᱚ ᱦᱮᱡ ᱠᱟᱱᱟ ᱯᱮᱲᱟ ᱠᱚ, ᱩᱱᱠᱩ ᱞᱟᱹᱜᱤᱫ ᱵᱚᱱ ᱢᱤᱫ ᱜᱷᱟᱹᱲᱤᱡ ᱵᱚᱱ ᱠᱚᱭ᱾ ᱡᱚᱛᱚ ᱦᱚᱲ ᱛᱤᱸᱜᱩ ᱯᱮ ᱟᱨ ᱛᱷᱤᱨ ᱦᱟᱹᱯᱤᱫ ᱠᱚᱜ ᱯᱮ, ᱟᱞᱚ ᱯᱮ ᱜᱟᱞᱢᱟᱨᱟᱣᱟ᱾ ᱱᱩᱭ ᱜᱤᱫᱽᱨᱟᱹ ᱠᱷᱚᱱ ᱤᱱᱠᱟᱹ ᱦᱚᱪᱚᱭᱟ᱾ ᱵᱟᱫᱢᱟᱥ ᱠᱟᱱᱟᱭ, ᱜᱤᱫᱽᱨᱟᱹ ᱞᱮᱠᱟ᱾ ᱩᱱᱠᱩ ᱪᱮᱛᱟᱱ ᱨᱮ ᱛᱤ ᱵᱚᱱ ᱫᱚᱦᱚᱭᱟ ᱱᱚᱝᱠᱟ᱾ ᱡᱚᱛᱚ ᱦᱚᱲ, ᱠᱟᱹᱴᱤᱡ ᱠᱚᱦᱚᱸ, ᱞᱟᱹᱴᱩ ᱠᱚᱦᱚᱸ, ᱡᱚᱛᱚ ᱦᱚᱲ ᱵᱟᱨᱦᱮ ᱠᱚᱨᱮ ᱦᱮᱱᱟᱜ ᱯᱮ ᱠᱷᱟᱱ ᱟᱯᱮ ᱦᱚᱸ ᱚᱸᱰᱮ ᱜᱮ ᱛᱤᱸᱜᱩ ᱛᱷᱤᱨᱚᱜ ᱯᱮ᱾ ᱟᱨ ᱱᱩᱠᱩ ᱯᱷᱟᱫᱟᱨ ᱥᱤᱥᱴᱟᱨ ᱠᱚ ᱞᱟᱹᱜᱤᱫ ᱛᱮ ᱢᱤᱫ ᱜᱷᱟᱹᱲᱤ ᱵᱚᱱ ᱠᱚᱭ ᱵᱤᱱᱛᱤᱭᱟ᱾ ᱵᱟᱨᱦᱮ ᱠᱚᱨᱮ ᱛᱤᱱᱟᱹᱜ ᱦᱮᱱᱟᱜ ᱯᱮᱭᱟ, ᱡᱚᱛᱚ ᱦᱚᱲ ᱟᱯᱮᱭᱟᱜ ᱡᱟᱭᱜᱟ ᱨᱮ ᱠᱷᱚᱱ ᱛᱤ ᱠᱩᱴᱩᱝ ᱯᱮ᱾ ᱟᱨ ᱱᱩᱠᱩ ᱯᱷᱟᱫᱟᱨ ᱥᱤᱥᱴᱟᱨ ᱞᱟᱹᱜᱤᱫ ᱛᱮ ᱟᱨ ᱛᱤᱱᱟᱹᱜ ᱠᱚ ᱦᱮᱡ ᱠᱟᱱᱟ ᱯᱮᱲᱟ ᱞᱟᱹᱜᱤᱫ ᱛᱮ, ᱩᱱᱠᱩ ᱠᱚ ᱞᱟᱹᱜᱤᱫ ᱵᱚᱱ ᱠᱚᱭ ᱵᱤᱱᱛᱤᱭᱟ᱾ ᱢᱮᱫ ᱵᱚᱱ ᱡᱟᱹᱯᱤᱫᱟ ᱟᱨ ᱡᱚᱛᱚ ᱦᱚᱲ ᱵᱚᱱ ᱠᱚᱭᱟ ᱯᱨᱚᱵᱷᱩᱣᱟᱜ ᱠᱚᱭ᱾ ᱟᱞᱮᱨᱮᱱ ᱵᱟᱵᱟ ᱥᱮᱨᱢᱟ ᱨᱮ ᱢᱮᱱᱟᱜ ᱢᱮ, ᱟᱢᱟᱜ ᱧᱩᱛᱩᱢ ᱥᱟᱱᱛᱚᱜ ᱢᱟ, ᱟᱢᱟᱜ ᱨᱟᱡᱽ ᱦᱤᱡᱩᱜ ᱢᱟ, ᱟᱢᱟᱜ ᱢᱚᱱᱮ ᱪᱮᱫ ᱞᱮᱠᱟ ᱥᱮᱨᱢᱟ ᱨᱮ ᱚᱛ ᱞᱮᱠᱟ ᱵᱟᱲᱮ ᱯᱩᱨᱟᱹᱜ ᱢᱟ᱾ ᱟᱞᱮᱭᱟᱜ ᱫᱤᱱᱟᱹᱢ ᱡᱚᱢᱟᱜ ᱟᱞᱮ ᱵᱟᱹᱠᱤ ᱠᱚ ᱛᱟᱞᱮᱢ, ᱪᱮᱫ ᱞᱮᱠᱟ ᱞᱮ ᱪᱮᱠᱟ ᱞᱮ ᱠᱟᱱᱟ, ᱟᱵᱚ ᱨᱮ ᱱᱚᱝᱠᱟᱱ ᱫᱩᱠ ᱠᱷᱚᱱ ᱵᱟᱧᱪᱟᱣ ᱞᱮᱢ᱾ ᱟᱢᱮᱱ᱾ ᱫᱩᱛᱟᱜ ᱡᱚᱦᱟᱨ, ᱡᱚᱦᱟᱨ ᱢᱟᱨᱤᱭᱟᱢ, ᱥᱟᱹᱨᱤ ᱛᱮᱢ ᱯᱮᱨᱮᱡ ᱠᱟᱱᱟ, ᱯᱨᱚᱵᱷᱩ ᱟᱢ ᱥᱟᱶᱛᱮ ᱢᱮᱱᱟᱭᱟ, ᱢᱟ ᱡᱚᱛᱚ ᱦᱚᱲ ᱫᱚ ᱟᱢ ᱜᱮᱢ ᱵᱷᱟᱹᱜᱤᱭᱟ, ᱟᱨ ᱟᱢ ᱨᱮᱱ ᱜᱮ ᱟᱢ ᱠᱷᱚᱱ ᱫᱚ ᱡᱤᱥᱩ᱾ ᱮ ᱥᱟᱱᱛ ᱢᱟᱨᱤᱭᱟ, ᱤᱥᱚᱨ ᱨᱮᱱ ᱮᱸᱜᱟᱛ, ᱠᱚ ᱠᱚᱣᱟ ᱪᱮᱫ ᱟᱢ᱾ ᱵᱟᱵᱟ ᱟᱨ ᱦᱚᱯᱚᱱ ᱟᱨ ᱥᱟᱱᱛ ᱢᱚᱦᱤᱢᱟ ᱦᱩᱭᱩᱜ ᱢᱟ᱾ ᱡᱤᱥᱩ ᱢᱟᱨᱟᱝ᱾ ᱟᱭᱢᱟ ᱟᱭᱢᱟ ᱥᱟᱨᱦᱟᱣ ᱥᱟᱱᱟᱢ ᱠᱚ᱾ ᱛᱚᱵᱚᱱ ᱪᱟᱞᱟᱣ ᱫᱟᱲᱮᱭᱟᱜᱼᱟ᱾ ᱯᱷᱟᱫᱟᱨ ᱵᱚᱱ ᱧᱟᱯᱟᱢ ᱠᱚᱣᱟ, ᱰᱚᱵᱚᱜ ᱡᱚᱦᱟᱨ ᱠᱚᱣᱟ ᱵᱚᱱ, ᱩᱯᱨᱩᱢᱚᱜᱼᱟ ᱵᱚᱱ, ᱜᱟᱯᱟᱞᱢᱟᱨᱟᱜ ᱟᱵᱚᱱ᱾ ᱱᱚᱝᱠᱟ ᱠᱟᱱ ᱛᱟᱵᱚᱱᱟ᱾ ᱱᱩᱭ ᱚᱱᱠᱟᱱ ᱜᱮᱭᱟ᱾ ᱚᱱᱠᱟᱱ ᱜᱮᱭᱟ᱾ ᱢᱤᱫ ᱜᱷᱟᱹᱲᱤ, ᱢᱤᱫ ᱜᱷᱟᱹᱲᱤ, ᱵᱟᱝ ᱠᱚ ᱟᱹᱜᱩ ᱠᱚᱣᱟ ᱢᱚᱱᱯᱩᱨ ᱟᱹᱛᱩ ᱠᱷᱚᱡ᱾